ᱫᱚ ᱟᱵᱚ ᱠᱚᱞᱚᱱᱤ ᱨᱮᱭᱟᱜ ᱠᱩᱭᱱᱴᱮᱱᱯᱩᱨ ᱟᱛᱳ ᱨᱮ ᱢᱤᱱᱟᱹᱧᱟ᱾ ᱟᱨ ᱱᱚᱰᱮ ᱢᱤᱫ ᱜᱷᱟᱨᱚᱸᱡᱽ ᱨᱤᱧ ᱦᱮᱡ ᱟᱠᱟᱱᱟ᱾ ᱟᱨ ᱱᱚᱰᱮ ᱢᱤᱫᱴᱮᱡ ᱡᱤᱱᱤᱥ ᱠᱚ ᱵᱮᱱᱟᱣ ᱠᱟᱫᱟ, ᱚᱱᱟ ᱫᱚ ᱚᱠᱟᱴᱟᱜ ᱫᱚ ᱜᱮᱥ, ᱨᱚᱱᱫᱚᱱ ᱜᱮᱥ, ᱢᱟᱱᱮ ᱪᱩᱞᱦᱟᱹ ᱫᱟᱠᱟ ᱩᱛᱩ᱾ ᱟᱫᱚ ᱚᱱᱟ ᱜᱟᱹᱭ ᱜᱩᱨᱤᱡ ᱛᱮ ᱥᱮ ᱠᱟᱰᱟ ᱜᱩᱨᱤᱡ ᱛᱮ ᱪᱮᱫ ᱞᱮᱠᱟ ᱠᱚ ᱵᱮᱱᱟᱣ ᱠᱟᱫᱟ, ᱚᱱᱟ ᱨᱮᱭᱟᱜ ᱵᱷᱤᱰᱤᱭᱳᱧ ᱧᱮᱞ ᱦᱚᱪᱚ ᱵᱚᱱᱟ᱾ ᱟᱫᱚ ᱫᱮᱞᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱱᱚᱣᱟ ᱚᱠᱟᱴᱟᱜ ᱵᱚᱱ ᱧᱮᱞᱮᱫ ᱠᱟᱱ, ᱱᱚᱣᱟ ᱫᱚ ᱚᱱᱟ ᱜᱮᱥ, ᱢᱟᱱᱮ ᱱᱚᱰᱮ ᱜᱮ ᱜᱮᱥ ᱫᱚ ᱦᱩᱭᱩᱜᱼᱟ᱾ ᱟᱨ ᱚᱱᱟ ᱪᱮᱛᱟᱱ ᱨᱮ ᱤᱭᱟᱹ ᱢᱮᱱᱟᱜᱼᱟ, ᱚᱱᱟ ᱠᱚ᱾ ᱟᱨ ᱱᱚᱣᱟᱴᱟᱜ ᱚᱠᱟᱴᱟᱜ ᱴᱮᱝᱠᱤ ᱵᱚᱱ ᱧᱮᱞ ᱫᱟᱲᱮᱭᱟᱜ ᱠᱟᱱ, ᱱᱚᱣᱟ ᱫᱚ ᱚᱱᱟ ᱛᱤᱱᱟᱹᱜ ᱢᱟᱨᱮ ᱜᱩᱨᱤᱡ ᱱᱚᱣᱟ ᱨᱮ ᱚᱸᱰᱮ ᱠᱷᱚᱱ ᱩᱰᱩᱠᱚᱜᱼᱟ, ᱚᱱᱟ ᱫᱚ ᱩᱰᱩᱠ ᱪᱟᱞᱟᱜᱼᱟ ᱵᱟᱦᱨᱮ ᱥᱮᱫ᱾ ᱟᱨ ᱦᱟᱱᱛᱮ ᱧᱮᱞ ᱧᱚᱜ ᱨᱮ ᱟᱨᱦᱚᱸ ᱢᱤᱫᱴᱮᱡ ᱢᱮᱱᱟᱜᱼᱟ, ᱚᱱᱟ ᱚᱸᱰᱮ ᱠᱷᱚᱡ ᱫᱚ ᱜᱩᱨᱤᱡ, ᱱᱚᱜᱼᱚ ᱱᱚᱸᱰᱮ ᱢᱤᱫᱴᱮᱡ ᱤᱭᱟᱹ ᱢᱮᱱᱟᱜᱼᱟ, ᱵᱚᱠᱥ ᱞᱮᱠᱟ ᱢᱮᱱᱟᱜᱼᱟ, ᱚᱸᱰᱮ ᱠᱷᱚᱡ ᱫᱚ ᱜᱩᱨᱤᱡ ᱠᱚ ᱵᱷᱚᱨᱟᱣᱟ᱾ ᱟᱨ ᱚᱸᱰᱮ ᱠᱷᱚᱡ ᱵᱷᱚᱨᱟᱣ ᱠᱟᱛᱮᱫ ᱚᱱᱟ ᱞᱟᱹᱴᱩ ᱤᱭᱟᱹ ᱨᱮ ᱪᱟᱞᱟᱜᱼᱟ᱾ ᱟᱫᱚ ᱚᱱᱟ ᱨᱮᱭᱟᱜ ᱛᱷᱚᱲᱟ ᱰᱟᱭᱟᱜᱨᱟᱢ ᱤᱧ ᱧᱮᱞ ᱦᱚᱪᱚ ᱵᱚᱱᱟ᱾ ᱟᱨ ᱱᱚᱜᱼᱚ ᱱᱚᱸᱰᱮ ᱚᱠᱟᱴᱟᱜ ᱱᱚᱣᱟ ᱞᱮᱸᱜᱟ ᱱᱟᱠᱷᱟ ᱨᱮ ᱯᱟᱭᱤᱯ ᱞᱮᱠᱟ ᱧᱮᱞᱚᱜ ᱠᱟᱱᱟ, ᱚᱱᱟ ᱛᱮᱜᱮ ᱵᱚᱞᱚᱜᱼᱟ ᱜᱩᱨᱤᱡ ᱫᱚ᱾ ᱟᱨ ᱚᱱᱟ ᱤᱭᱟᱹ ᱨᱮ ᱵᱚᱞᱚᱜᱼᱟ, ᱚᱸᱰᱮ ᱠᱷᱚᱡ ᱜᱮ ᱛᱷᱚᱲᱟ ᱪᱮᱛᱟᱱ ᱨᱮᱫᱚ ᱛᱷᱚᱲᱟ ᱜᱟᱱ ᱠᱷᱟᱹᱞᱤ ᱛᱟᱦᱮᱱᱟ᱾ ᱟᱨ ᱚᱱᱟ ᱠᱷᱟᱹᱞᱤ ᱠᱷᱚᱡ ᱜᱮ ᱚᱸᱰᱮ ᱜᱮ ᱜᱮᱥ ᱫᱚ ᱵᱮᱱᱟᱜᱼᱟ᱾ ᱟᱨ ᱱᱚᱣᱟ ᱯᱟᱭᱤᱯ ᱛᱮ ᱱᱚᱜᱼᱚ ᱚᱸᱰᱮ ᱠᱷᱚᱡ ᱜᱩᱨᱤᱡ ᱫᱚ ᱵᱷᱚᱨᱟᱣ ᱟᱠᱚ, ᱚᱱᱟ ᱵᱚᱱ ᱰᱟᱭᱟᱜᱨᱟᱢ ᱨᱮᱵᱚᱱ ᱧᱮᱞ ᱠᱮᱫᱟ, ᱚᱱᱟᱜᱤᱧ ᱩᱫᱩᱜ ᱟᱵᱚᱱ ᱛᱟᱦᱮᱱᱟ᱾ ᱚᱸᱰᱮ ᱠᱷᱚᱡ ᱵᱚᱞᱚᱜᱼᱟ᱾ ᱟᱨ ᱚᱱᱟ ᱵᱚᱞᱚ ᱠᱟᱛᱮᱫ ᱚᱸᱰᱮ ᱚᱱᱟ ᱛᱟᱞᱟᱨᱮ ᱚᱠᱟᱴᱟᱜ ᱧᱮᱞ ᱦᱚᱪᱚ ᱠᱮᱫ ᱵᱚᱱ ᱜᱳᱞ ᱜᱮᱠᱚ ᱵᱮᱱᱟᱣ ᱟᱠᱟᱫ, ᱚᱸᱰᱮ ᱚᱠᱟᱴᱟᱜ ᱯᱟᱭᱤᱯ ᱪᱟᱞᱟᱣ ᱟᱠᱟᱱ, ᱚᱸᱰᱮ ᱠᱷᱚᱡ ᱫᱚ ᱚᱱᱟ ᱜᱮᱥ ᱪᱩᱞᱦᱟᱹ ᱨᱮ, ᱫᱟᱠᱟ ᱩᱛᱩᱭ ᱚᱱᱟ ᱪᱩᱞᱦᱟᱹ ᱨᱮ, ᱚᱱᱟ ᱜᱮᱥ ᱪᱩᱞᱦᱟᱹ ᱨᱮ ᱪᱟᱞᱟᱜᱼᱟ᱾ ᱟᱨ ᱚᱸᱰᱮ ᱠᱚ ᱡᱩᱞᱟ᱾ ᱟᱨ ᱱᱚᱣᱟ ᱫᱚ ᱟᱭᱢᱟ ᱫᱤᱱ ᱜᱮ ᱦᱩᱭᱩᱜ ᱠᱟᱱᱟ, ᱟᱭᱢᱟ ᱵᱚᱪᱷᱚᱨ ᱜᱮ ᱦᱩᱭᱩᱜ ᱠᱟᱱᱟ᱾ ᱟᱨ ᱱᱚᱜᱼᱚᱭ ᱚᱸᱰᱮᱱᱟᱜ ᱧᱮᱞ ᱦᱚᱪᱚ ᱞᱮᱫ ᱵᱚᱱᱟ, ᱚᱱᱟ ᱚᱠᱟᱴᱟᱜ ᱢᱟᱨᱮ ᱜᱩᱨᱤᱡ, ᱚᱱᱟ ᱫᱚ ᱚᱸᱰᱮ ᱱᱚᱞ ᱢᱮᱱᱟᱜᱼᱟ, ᱚᱱᱟ ᱦᱟᱱᱛᱮ ᱵᱟᱦᱨᱮ ᱥᱮᱫ ᱩᱰᱩᱠᱚᱜᱼᱟ᱾ ᱟᱨ ᱚᱱᱟ ᱜᱩᱨᱤᱡ ᱩᱰᱩᱠ ᱞᱮᱱᱠᱷᱟᱱ ᱚᱱᱟ ᱫᱚ ᱟᱵᱚ ᱛᱟᱭᱚᱢ ᱛᱮ ᱥᱟᱨ, ᱠᱷᱮᱛ ᱨᱮ ᱥᱟᱨ ᱞᱮᱠᱟᱛᱮᱵᱚᱱ ᱵᱮᱵᱚᱦᱟᱨ ᱫᱟᱲᱮᱭᱟᱜᱼᱟ᱾ ᱟᱨ ᱚᱱᱟ ᱫᱚ ᱟᱹᱰᱤ ᱢᱚᱡᱽ ᱜᱮᱭᱟ ᱥᱟᱨ ᱜᱩᱨᱤᱡ ᱤᱭᱟᱹ ᱞᱟᱹᱜᱤᱫ ᱛᱮᱫᱚ, ᱠᱷᱮᱛ ᱵᱟᱠᱷᱨᱟ ᱛᱮᱫᱚ᱾ ᱟᱨ ᱱᱚᱸᱰᱮ ᱠᱚ ᱯᱚᱴᱚᱢ ᱠᱟᱜᱼᱟ ᱠᱚ, ᱪᱮᱫᱟᱜ ᱥᱮ ᱱᱚᱣᱟ ᱯᱮᱨᱮᱡᱚᱜᱼᱟ ᱫᱟᱜ ᱮᱢᱟᱱ ᱛᱮ, ᱚᱱᱟ ᱛᱮᱠᱚ ᱯᱚᱴᱚᱢ ᱠᱟᱜᱼᱟ ᱛᱷᱚᱲᱟ ᱜᱟᱱ ᱪᱮᱛᱟᱱ ᱠᱷᱚᱡ᱾ ᱟᱨ ᱦᱚᱸ, ᱟᱫᱚ ᱱᱚᱣᱟ ᱠᱚᱫᱚ ᱞᱟᱦᱟ ᱠᱚ ᱫᱤᱱ ᱚᱠᱚᱭ ᱦᱚᱸ ᱯᱟᱥᱮᱡ ᱵᱟᱵᱚᱱ ᱧᱮᱞ ᱵᱟᱲᱟ ᱟᱠᱟᱫ ᱛᱟᱦᱮᱱᱟ᱾ ᱟᱫᱚ ᱱᱚᱣᱟ ᱡᱩᱫᱤ ᱧᱮᱞ ᱥᱟᱱᱟ ᱵᱚᱱ ᱠᱷᱟᱡ, ᱟᱵᱚ ᱱᱚᱣᱟ ᱠᱩᱭᱱᱴᱮᱱᱯᱩᱨ ᱟᱛᱳ ᱠᱚ ᱢᱮᱛᱟᱜᱼᱟ ᱱᱚᱰᱮ, ᱢᱤᱫ ᱦᱚᱲ ᱴᱷᱮᱱ ᱢᱤᱫ ᱜᱷᱟᱨᱚᱸᱡᱽ ᱨᱮᱠᱚ ᱵᱮᱱᱟᱣ ᱠᱟᱫᱟ᱾ ᱟᱫᱚ ᱚᱸᱰᱮ ᱦᱮᱡ ᱠᱟᱛᱮ ᱠᱩᱞᱤ ᱞᱮᱠᱚ ᱠᱷᱟᱡ ᱜᱮ ᱱᱚᱣᱟ ᱡᱤᱱᱤᱥ ᱫᱚ ᱧᱟᱢᱚᱜᱼᱟ᱾ ᱟᱨ ᱢᱚᱡᱽ ᱛᱮ ᱯᱨᱮᱠᱴᱤᱠᱮᱞ ᱟᱵᱚ ᱧᱮᱞ ᱤᱫᱤ ᱫᱟᱲᱮᱭᱟᱜᱼᱟ, ᱟᱵᱚ ᱢᱮᱫ ᱛᱮᱵᱚᱱ ᱧᱮᱞ ᱤᱫᱤ ᱫᱟᱲᱮᱭᱟᱜᱼᱟ ᱱᱤᱭᱟᱹ ᱫᱚ ᱪᱮᱫ ᱞᱮᱠᱟᱱ ᱡᱤᱱᱤᱥ ᱠᱟᱱᱟ᱾ ᱟᱫᱚ ᱱᱚᱝᱠᱟ ᱜᱮ ᱟᱨᱦᱚᱸ ᱱᱚᱝᱠᱟᱱᱟᱜ ᱵᱷᱤᱰᱤᱭᱳ ᱟᱨ ᱱᱚᱝᱠᱟ ᱢᱚᱡᱽ ᱢᱚᱡᱽ ᱵᱷᱤᱰᱤᱭᱳ ᱧᱟᱢ ᱞᱟᱹᱜᱤᱫ ᱛᱮ ᱚᱠᱚᱭ ᱠᱚ ᱱᱚᱣᱟ ᱤᱧᱟᱹᱜ ᱪᱮᱱᱮᱞ ᱵᱟᱯᱮ ᱥᱟᱵᱥᱠᱨᱟᱭᱤᱵ ᱠᱟᱫᱟ, ᱥᱟᱵᱥᱠᱨᱟᱭᱤᱵ ᱠᱟᱛᱮ ᱫᱚᱦᱚ ᱠᱟᱜ ᱛᱟᱵᱚᱱ ᱯᱮ᱾ ᱟᱨᱦᱚᱸ ᱱᱚᱝᱠᱟ ᱜᱮ ᱢᱚᱡᱽ ᱢᱚᱡᱽ ᱵᱷᱤᱰᱤᱭᱳᱧ ᱟᱹᱜᱩ ᱟᱵᱚᱱᱟ ᱟᱯᱮ ᱠᱚ ᱥᱟᱢᱟᱝ ᱨᱮ, ᱟᱨ ᱩᱫᱩᱜ ᱨᱮᱭᱟᱜ ᱤᱧ ᱠᱩᱨᱩᱢᱩᱴᱩᱭᱟ᱾ ᱟᱨ ᱛᱤᱱᱟᱹᱜ ᱫᱚ ᱯᱮ ᱥᱟᱵᱥᱠᱨᱟᱭᱤᱵ ᱠᱟᱜ ᱠᱷᱟᱡ, ᱠᱚᱢᱮᱱᱴ ᱠᱟᱛᱮ ᱞᱟᱹᱭ ᱛᱟᱵᱚᱱ ᱯᱮ ᱱᱚᱣᱟ ᱵᱷᱤᱰᱤᱭᱳ ᱪᱮᱫ ᱞᱮᱠᱟ ᱯᱮ ᱧᱮᱞ ᱠᱮᱫᱟ, ᱟᱨ ᱥᱮ ᱞᱟᱦᱟ ᱠᱚ ᱫᱤᱱ ᱱᱚᱣᱟ ᱯᱮ ᱧᱮᱞ ᱵᱟᱲᱟ ᱟᱠᱟᱫ ᱛᱟᱦᱮᱱᱟ ᱥᱮ ᱵᱟᱝ᱾ ᱟᱫᱚ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱣᱟ ᱤᱧᱟᱹᱜ ᱵᱷᱤᱰᱤᱭᱳ ᱛᱤᱱᱟᱹᱜ ᱫᱷᱟᱹᱨᱤᱡ ᱯᱮ, ᱚᱠᱟ ᱠᱚᱨᱮᱱ ᱯᱮ ᱧᱮᱞ ᱮᱫᱟ, ᱱᱚᱣᱟ ᱫᱟᱭᱟ ᱠᱟᱛᱮ